ᱡᱚᱦᱟᱨ ᱜᱮ ᱜᱟᱛᱮ ᱠᱚ, ᱟᱯᱮ ᱡᱚᱛᱚ ᱦᱚᱲ ᱜᱮ ᱥᱟᱭᱠᱮᱞ ᱫᱚᱯᱮ ᱧᱮᱞ ᱵᱟᱲᱟ ᱟᱠᱟᱫ ᱜᱮᱭᱟ ᱟᱨ ᱱᱤᱥᱪᱚᱭ ᱥᱟᱭᱠᱮᱞ ᱦᱚᱸᱯᱮ ᱪᱟᱞᱟᱣ ᱵᱟᱲᱟ ᱟᱠᱟᱫ ᱜᱮᱭᱟ᱾ ᱟᱯᱮ ᱠᱤᱯᱮ ᱵᱟᱲᱟᱭᱟ ᱡᱮ ᱱᱚᱣᱟ ᱥᱟᱭᱠᱮᱞ ᱚᱠᱚᱭ ᱡᱩᱛ ᱠᱟᱫᱟᱭ ᱥᱮ ᱞᱟᱦᱟ ᱛᱮᱱᱟᱜ ᱥᱟᱭᱠᱮᱞ ᱪᱮᱫ ᱞᱮᱠᱟ ᱛᱟᱦᱮᱸ ᱞᱮᱱᱟ? ᱛᱚ ᱚᱱᱟ ᱠᱚ ᱡᱚᱛᱚ ᱵᱤᱥᱚᱭ ᱛᱮᱵᱚ ᱜᱟᱞᱢᱟᱨᱟᱣᱟ ᱛᱮᱦᱮᱧ ᱱᱚᱣᱟ ᱵᱷᱤᱰᱤᱭᱳ ᱛᱮ᱾ ᱛᱚ ᱪᱚᱞᱚ ᱵᱚᱱ ᱮᱦᱚᱵ ᱠᱟᱜ ᱞᱮᱜᱮ᱾ ᱛᱚ ᱥᱟᱭᱠᱮᱞ ᱡᱩᱛ ᱛᱟᱭᱱᱚᱢ ᱨᱮ ᱟᱭᱢᱟ ᱵᱳᱭᱜᱟᱱᱤᱠ ᱟᱨ ᱤᱧᱡᱤᱱᱤᱭᱟᱨ ᱠᱚᱣᱟᱜ ᱠᱩᱨᱩᱢᱩᱴᱩ ᱛᱟᱦᱮᱸ ᱠᱟᱱᱟ᱾ ᱛᱚᱵᱮ ᱠᱚ ᱢᱚᱱᱮᱭᱟ 1418 ᱥᱟᱞ ᱨᱮ ᱤᱴᱟᱞᱤ ᱨᱮᱱ ᱤᱧᱡᱤᱱᱤᱭᱟᱨᱤᱝ ᱡᱤᱳᱵᱟᱱᱤ ᱯᱷᱟᱱᱴᱟᱱᱟ ᱯᱳᱭᱞᱳ ᱵᱟᱨ ᱥᱟᱭᱠᱮᱞ ᱮ ᱡᱩᱛ ᱞᱮᱫᱟᱭ᱾ ᱛᱚᱵᱮ ᱚᱱᱟ ᱥᱟᱭᱠᱮᱞ ᱟᱨ ᱱᱮᱛᱟᱨᱟᱜ ᱥᱟᱭᱠᱮᱞ ᱢᱚᱫᱽᱫᱷᱮ ᱨᱮ ᱟᱭᱢᱟ ᱛᱩᱨᱤ ᱛᱚᱯᱷᱟᱛ ᱛᱟᱦᱮᱸ ᱞᱮᱱᱟ᱾ ᱚᱱᱟ ᱥᱟᱭᱠᱮᱞ ᱨᱮᱫᱚ ᱯᱩᱱᱭᱟ ᱪᱟᱠᱟ ᱛᱟᱦᱮᱸ ᱠᱟᱱᱟ᱾ ᱚᱱᱟ ᱯᱚᱨ 400 ᱵᱚᱪᱷᱚᱨ ᱛᱟᱵ ᱮᱱᱟ, ᱥᱟᱭᱠᱮᱞ ᱩᱯᱚᱨ ᱚᱠᱚᱭᱟᱜ ᱦᱚᱸ ᱱᱚᱡᱚᱨ ᱵᱟᱝ ᱛᱟᱦᱮᱸ ᱞᱮᱱᱟ᱾ 1813 ᱥᱟᱞ ᱨᱮ ᱡᱟᱨᱢᱟᱱᱤ ᱨᱮᱱ ᱢᱤᱫᱴᱮᱱ ᱵᱳᱭᱜᱟᱱᱤᱠ ᱠᱮ ᱵᱤ ᱰᱨᱤᱥ ᱥᱟᱭᱠᱮᱞ ᱱᱟᱣᱟ ᱛᱮ ᱡᱩᱛ ᱨᱮᱱᱟᱜ ᱫᱟᱭᱤᱛᱛᱚᱭ ᱦᱟᱛᱟᱣ ᱠᱮᱫᱟ᱾ 1817 ᱥᱟᱞ ᱨᱮ ᱩᱱᱤ ᱥᱟᱭᱠᱮᱞ ᱨᱮ ᱯᱩᱭᱞᱩ ᱵᱟᱨ ᱵᱟᱨ ᱪᱟᱠᱟᱭ ᱵᱮᱵᱚᱦᱟᱨ ᱠᱮᱫᱟ᱾ ᱩᱱᱤᱭᱟᱜ ᱥᱟᱭᱠᱮᱞ ᱫᱚ ᱠᱟᱴ ᱨᱮᱱᱟᱝ ᱛᱟᱦᱮᱸ ᱞᱮᱱᱟ᱾ ᱠᱟᱴ ᱨᱮᱱᱟᱝ ᱡᱩᱛ ᱠᱷᱟᱹᱛᱤᱨ ᱛᱮ ᱩᱱᱤ ᱫᱚ ᱦᱚᱵᱤ ᱦᱚᱨᱥ ᱦᱚᱸᱠᱚ ᱢᱮᱛᱟᱭ ᱠᱟᱱ ᱛᱟᱦᱮᱱ ᱜᱮᱭᱟ᱾ ᱰᱨᱤᱥᱟᱜ ᱥᱟᱭᱠᱮᱞ ᱨᱮ ᱟᱭᱢᱟ ᱨᱚᱠᱚᱢ ᱥᱚᱢᱚᱥᱥᱟ ᱛᱟᱦᱮᱸ ᱠᱟᱱᱟ᱾ ᱚᱱᱟ ᱥᱟᱭᱠᱮᱞ ᱨᱮ ᱫᱮᱡ ᱠᱟᱛᱮ ᱠᱟᱴᱟ ᱫᱤᱭᱮ ᱴᱷᱮᱞᱟᱣ ᱠᱟᱛᱮ ᱪᱟᱞᱟᱣ ᱦᱩᱭᱩᱜ ᱠᱟᱱ ᱛᱟᱦᱮᱱᱟ᱾ ᱚᱱᱟ ᱛᱮᱦᱚᱸ ᱦᱚᱲ ᱟᱹᱰᱤ ᱟᱸᱴ ᱠᱚᱥᱴᱚ ᱦᱩᱭᱩᱜ ᱠᱟᱱ ᱛᱟᱠᱚ ᱛᱟᱦᱮᱱᱟ, ᱟᱹᱰᱤ ᱜᱷᱟᱹᱲᱤᱡ ᱵᱟᱠᱚ ᱪᱟᱞᱟᱣ ᱫᱟᱲᱮᱭᱟᱜ ᱠᱟᱱ ᱛᱟᱦᱮᱱᱟ᱾ ᱚᱱᱟ ᱯᱚᱨ ᱥᱠᱚᱴᱞᱮᱱᱰ ᱨᱮᱱ ᱢᱤᱫᱴᱮᱱ ᱞᱳᱦᱟᱨ ᱠᱤᱨᱠᱯᱮᱴᱨᱤᱠ ᱢᱮᱠᱥᱤᱢᱤᱞᱟᱱ 1839 ᱥᱟᱞ ᱨᱮ ᱥᱟᱭᱠᱮᱞ ᱨᱮᱱᱟᱝ ᱯᱮᱰᱮᱞ ᱮ ᱡᱩᱛ ᱠᱮᱫᱟᱭ᱾ ᱯᱮᱰᱮᱞ ᱞᱟᱜᱟᱣ ᱠᱟᱛᱮ ᱥᱟᱭᱠᱮᱞ ᱨᱮᱱᱟᱜ ᱯᱩᱨᱟᱹ ᱨᱩᱯ ᱜᱮ ᱯᱟᱞᱴᱟᱣ ᱪᱟᱵᱟᱭᱮᱱᱟ᱾ ᱛᱟᱪᱷᱟᱲᱟ ᱩᱱᱤ ᱢᱮᱲᱦᱮᱫ ᱨᱮᱱᱟᱝ ᱪᱟᱠᱟ, ᱥᱴᱤᱭᱟᱨᱤᱝ, ᱟᱨᱚ ᱟᱭᱢᱟ ᱠᱤᱪᱷᱩᱭ ᱥᱟᱭᱠᱮᱞ ᱨᱮᱱᱟᱜ ᱡᱩᱛ ᱞᱮᱫᱟ ᱩᱱᱤ᱾ ᱩᱱᱤᱭᱟᱜ ᱥᱟᱭᱠᱮᱞ ᱨᱮᱱᱟᱜ ᱳᱡᱚᱱ ᱫᱚ ᱛᱟᱦᱮᱸ ᱞᱮᱱᱟ 26 ᱠᱮᱡᱤ᱾ ᱩᱱᱤᱭᱟᱜ ᱥᱟᱭᱠᱮᱞ ᱤᱭᱩᱨᱳᱯ ᱨᱮᱱ ᱦᱚᱲ ᱟᱹᱰᱤ ᱟᱸᱴ ᱠᱚ ᱠᱩᱥᱤᱭᱟᱜ ᱠᱟᱱ ᱛᱟᱦᱮᱱᱟ᱾ 19 ᱥᱚᱛᱚᱠ ᱨᱮ ᱤᱭᱩᱨᱳᱯ ᱨᱮ ᱥᱟᱭᱠᱮᱞ ᱨᱮᱱᱟᱜ ᱟᱹᱰᱤ ᱠᱟᱡᱟᱠ ᱰᱤᱢᱟᱱᱰ ᱞᱟᱜᱟᱣ ᱮᱱᱟ᱾ ᱩᱱ ᱡᱚᱠᱷᱚᱡ ᱵᱟᱨᱭᱟ ᱵᱚᱭᱦᱟ ᱯᱤᱭᱮᱨ ᱢᱤᱪᱟᱣᱩᱠᱥ ᱟᱨ ᱯᱤᱭᱮᱨ ᱞᱳᱞᱟᱢᱮᱱᱰ ᱠᱤᱪᱷᱩ ᱴᱟᱠᱟ ᱡᱚᱢᱟᱣ ᱠᱟᱛᱮ ᱢᱤᱫᱴᱮᱱ ᱥᱟᱭᱠᱮᱞ ᱨᱮᱱᱟᱜ ᱯᱷᱮᱠᱴᱨᱤ ᱠᱤᱱ ᱵᱮᱱᱟᱣ ᱠᱮᱫᱟ᱾ ᱩᱱᱠᱤᱱᱟᱜ ᱥᱟᱭᱠᱮᱞ ᱨᱮ ᱥᱤᱴ, ᱯᱮᱰᱮᱞ ᱠᱚ ᱞᱟᱜᱟᱣ ᱜᱮ ᱛᱟᱦᱮᱸ ᱠᱟᱱᱟ᱾ ᱩᱱᱠᱤᱱᱟᱜ ᱠᱳᱢᱯᱟᱱᱤ ᱨᱮᱱᱟᱜ ᱧᱩᱛᱩᱢ ᱫᱚ ᱛᱟᱦᱮᱸ ᱠᱟᱱᱟ ᱵᱳᱱᱮᱥᱟᱠᱟᱨ᱾ 1870 ᱥᱟᱞ ᱨᱮ ᱥᱟᱭᱠᱮᱞ ᱨᱮ ᱫᱷᱟᱹᱛᱩ ᱨᱮᱱᱟᱜ ᱵᱮᱵᱚᱦᱟᱨ ᱦᱚᱸ ᱟᱨᱟᱢᱵᱷᱚᱭᱮᱱᱟ ᱟᱨ ᱪᱟᱠᱟ ᱨᱮ ᱨᱟᱵᱟᱨ ᱨᱮᱱᱟᱜ ᱴᱟᱭᱟᱨ ᱦᱚᱸ ᱞᱟᱜᱟᱣ ᱟᱨᱟᱢᱵᱷᱚᱭᱮᱱᱟ᱾ ᱨᱟᱵᱟᱨ ᱨᱮᱱᱟᱜ ᱴᱟᱭᱟᱨ ᱞᱟᱜᱟᱣ ᱠᱷᱟᱹᱛᱤᱨ ᱛᱮ ᱥᱟᱭᱠᱮᱞ ᱟᱹᱰᱤ ᱡᱳᱨ ᱪᱟᱞᱟᱜ ᱠᱟᱱ ᱛᱟᱦᱮᱱᱟ ᱟᱨ ᱟᱹᱰᱤ ᱠᱚᱥᱴᱚ ᱦᱚᱸ ᱵᱟᱝ ᱢᱚᱱᱮᱜ ᱠᱟᱱ ᱛᱟᱦᱮᱱᱟ᱾ 1870 ᱠᱷᱚᱱ 1880 ᱥᱟᱞ ᱯᱮᱱᱤ ᱯᱷᱟᱨᱴᱤᱝ ᱧᱩᱛᱩᱢ ᱢᱤᱫᱴᱮᱱ ᱥᱟᱭᱠᱮᱞ ᱟᱢᱮᱨᱤᱠᱟ ᱨᱮ ᱟᱹᱰᱤ ᱟᱸᱴ ᱠᱚ ᱠᱩᱥᱤᱭᱟᱜ ᱠᱟᱱ ᱛᱟᱦᱮᱱᱟ᱾ ᱛᱚᱵᱮ ᱱᱚᱣᱟ ᱥᱟᱭᱠᱮᱞ ᱫᱚ ᱞᱟᱦᱟ ᱪᱟᱠᱟ ᱞᱟᱹᱴᱩ ᱜᱮ ᱟᱨ ᱛᱟᱭᱱᱚᱢ ᱪᱟᱠᱟ ᱠᱟᱹᱴᱤᱡ ᱯᱟᱨᱟᱝ ᱛᱟᱦᱮᱸ ᱞᱮᱱᱟ᱾ ᱱᱚᱣᱟ ᱥᱟᱭᱠᱮᱞ ᱨᱮ ᱫᱩᱨᱜᱷᱚᱴᱚᱱᱟ ᱦᱩᱭᱩᱜ ᱨᱮᱱᱟᱜ ᱪᱟᱱᱥ ᱡᱟᱹᱥᱛᱤ ᱛᱟᱦᱮᱸ ᱞᱮᱱᱟ, ᱵᱮᱥᱤ ᱥᱩᱨᱚᱠᱥᱟᱛ ᱵᱟᱝ ᱛᱟᱦᱮᱸ ᱞᱮᱱᱟ ᱱᱚᱣᱟ ᱥᱟᱭᱠᱮᱞ᱾ ᱚᱱᱟ ᱯᱚᱨ 1880 ᱥᱟᱞ ᱨᱮ ᱡᱮ ᱠᱮ ᱥᱴᱟᱨᱞᱤ ᱯᱩᱭᱞᱩ ᱵᱟᱨ ᱥᱟᱭᱠᱮᱞ ᱨᱮᱱᱟᱜ ᱥᱩᱨᱚᱠᱥᱟ ᱱᱚᱡᱚᱨ ᱠᱟᱛᱮ ᱥᱟᱭᱠᱮᱞ ᱮ ᱵᱮᱱᱟᱣ ᱞᱮᱫᱟᱭ᱾ ᱩᱱᱤ ᱯᱩᱭᱞᱩ ᱵᱟᱨ ᱥᱟᱭᱠᱮᱞ ᱨᱮᱱᱟᱜ ᱯᱮᱰᱮᱞ ᱥᱟᱢᱱᱮ ᱪᱟᱠᱟ ᱠᱷᱚᱱ ᱵᱟᱫ ᱠᱟᱛᱮ ᱛᱟᱭᱱᱚᱢ ᱪᱟᱠᱟ ᱡᱚᱭᱮᱱ ᱞᱮᱫᱟᱭ᱾ ᱟᱨ ᱩᱱᱤᱭᱟᱜ ᱱᱚᱣᱟ ᱱᱟᱣᱟ ᱰᱤᱡᱟᱭᱤᱱ ᱥᱟᱭᱠᱮᱞ ᱫᱷᱟᱹᱨᱛᱤ ᱨᱮᱱ ᱦᱚᱲ ᱟᱹᱰᱤ ᱟᱸᱴ ᱠᱚ ᱠᱩᱥᱤᱭᱟᱜ ᱠᱟᱱ ᱛᱟᱦᱮᱱᱟ᱾ ᱛᱟᱨᱯᱚᱨ ᱥᱚᱢᱚᱭ ᱥᱟᱛᱷᱮ ᱥᱟᱛᱷᱮ ᱥᱟᱭᱠᱮᱞ ᱨᱮᱱᱟᱜ ᱟᱭᱢᱟ ᱠᱤᱪᱷᱩ ᱪᱮᱧᱡᱽ ᱦᱩᱭᱱᱟ᱾ 1900 ᱠᱷᱚᱱ 1950 ᱥᱟᱞ ᱥᱟᱭᱠᱮᱞ ᱨᱮᱱᱟᱜ ᱜᱳᱞᱰᱮᱱ ᱴᱟᱭᱤᱢ ᱠᱚ ᱢᱮᱛᱟᱜᱼᱟ᱾ 1920 ᱥᱟᱞ ᱨᱮ ᱯᱩᱭᱞᱩ ᱵᱟᱨ ᱠᱟᱹᱴᱤᱡ ᱜᱤᱫᱽᱨᱟᱹ ᱞᱟᱹᱜᱤᱫ ᱥᱟᱭᱠᱮᱞ ᱛᱳᱭᱨᱤ ᱞᱮᱱᱟ᱾ 1960 ᱥᱟᱞ ᱨᱮ ᱥᱟᱭᱠᱮᱞ ᱨᱮᱱᱟᱜ ᱨᱮᱥᱤᱝ ᱦᱚᱸ ᱟᱨᱟᱢᱵᱷᱚᱭᱮᱱᱟ᱾ ᱱᱮᱛᱟᱨ ᱥᱚᱢᱚᱭ ᱨᱮ ᱟᱢ ᱟᱭᱢᱟ ᱨᱚᱠᱚᱢ ᱥᱟᱭᱠᱮᱞ ᱮᱢ ᱧᱟᱢᱟ, ᱯᱮᱰᱮᱞ ᱵᱟᱞᱟ, ᱜᱤᱭᱟᱨ ᱵᱟᱞᱟ, ᱤᱞᱮᱠᱴᱨᱤᱠ ᱵᱟᱞᱟ᱾ ᱛᱚᱵᱮ ᱟᱯᱮ ᱪᱮᱫ ᱞᱮᱠᱟᱱᱟᱜ ᱥᱟᱭᱠᱮᱞ ᱯᱮ ᱪᱟᱞᱟᱣᱟ, ᱚᱱᱟ ᱠᱚᱢᱮᱱᱴ ᱨᱮ ᱞᱟᱹᱭᱟᱹᱧ ᱯᱮ᱾